ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱨᱩᱛᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱢᱚᱱᱮ ᱠᱮᱴᱮᱡ ᱠᱟᱛᱮ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱩᱪᱟᱹᱫ ᱫᱷᱟᱹᱵᱤᱡ ᱢᱤᱫ ᱢᱚᱱᱮᱛᱮ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱢᱚᱱᱮ ᱠᱮᱴᱮᱡ ᱠᱟᱛᱮ᱾ ᱪᱤᱨᱜᱟᱹᱞ ᱥᱚᱨᱮᱱ ᱫᱚ ᱪᱮᱱᱱᱟᱭ ᱵᱟᱡᱟᱨ ᱠᱷᱚᱱ ᱠᱟᱹᱢᱤ ᱠᱟᱛᱮ 50,000 ᱴᱟᱠᱟ ᱯᱩᱸᱡᱤ ᱟᱹᱜᱩ ᱠᱟᱛᱮ ᱟᱠᱚ ᱟᱛᱳ ᱨᱮᱜᱮ ᱢᱤᱫᱴᱟᱝ ᱵᱷᱩᱥᱤ ᱫᱚᱠᱟᱱ ᱮ ᱠᱷᱩᱞᱟᱹᱣ ᱠᱮᱫᱟ᱾ ᱨᱟᱥᱤ ᱟᱛᱳ ᱯᱟᱹᱭᱞᱟᱹ ᱫᱚ ᱱᱟᱯᱟᱭ ᱜᱮ ᱵᱮᱵᱥᱟ ᱥᱮᱱᱚᱜ ᱠᱟᱱ ᱛᱟᱭ ᱛᱟᱦᱮᱸᱫ᱾ ᱢᱟᱨᱮᱭᱮᱱ ᱠᱷᱟᱱᱮ ᱩᱫᱷᱟᱹᱨ ᱫᱷᱟᱨ ᱛᱮ ᱟᱛᱳ ᱨᱮᱱ ᱦᱚᱲ ᱦᱟᱛᱟᱣ ᱠᱚ ᱮᱦᱚᱵ ᱠᱮᱫᱟ᱾ ᱮᱢ ᱵᱟᱲᱟᱣᱟᱫ ᱠᱚᱜᱮᱭᱟᱭ ᱠᱷᱚᱫᱽᱫᱟᱨ ᱥᱟᱵ ᱫᱚᱦᱚ ᱠᱚ ᱞᱟᱹᱜᱤᱫ᱾ ᱢᱮᱱᱠᱷᱟᱱ ᱢᱟᱞ ᱡᱚᱜᱟᱱ ᱨᱮ ᱠᱟᱹᱣᱰᱤ ᱫᱚ ᱠᱷᱟᱸᱜᱚᱴ ᱯᱟᱲᱟᱣᱮᱱ ᱛᱟᱭᱟ᱾ ᱵᱩᱞᱩᱝ ᱦᱚᱸ ᱟᱫᱚ ᱡᱚᱜᱟᱱ ᱵᱟᱭ ᱮᱢ ᱫᱟᱲᱮᱭᱟᱫᱟ᱾ ᱢᱩᱪᱟᱹᱫ ᱨᱮ ᱥᱟᱭᱤᱱ ᱵᱳᱨᱰ ᱟᱠᱟᱛᱮᱭ ᱵᱚᱲᱦᱮᱭᱮᱱᱟ᱾ ᱚᱞ ᱠᱮᱫᱟᱭ ᱦᱟᱯᱲᱟᱜ ᱦᱟᱯᱲᱟᱜ ᱟᱠᱷᱚᱨ ᱛᱮ ᱥᱟᱭᱤᱱ ᱵᱳᱨᱰ ᱨᱮ, "ᱪᱷᱤ, ᱩᱫᱷᱟᱹᱨ ᱠᱚᱭ ᱠᱟᱛᱮ ᱟᱞᱚᱢ ᱞᱟᱡᱟᱣ ᱦᱚᱪᱚᱧᱟ᱾" ᱥᱟᱭᱤᱱ ᱵᱳᱨᱰ ᱧᱮᱞ ᱠᱟᱛᱮ ᱚᱠᱚᱭ ᱦᱚᱸ ᱟᱫᱚ ᱩᱫᱷᱟᱹᱨ ᱫᱷᱟᱨ ᱠᱚᱭ ᱵᱟᱝ ᱠᱚ ᱫᱤᱞ ᱫᱟᱲᱮᱭᱟᱫᱟ᱾ ᱪᱤᱨᱜᱟᱹᱞᱟᱜ ᱵᱮᱵᱥᱟ ᱧᱮᱞ ᱧᱮᱞ ᱛᱮ ᱰᱮᱵᱷᱞᱚᱯ ᱮᱱᱟ᱾ ᱦᱟᱞᱮ ᱜᱮ ᱢᱤᱫᱴᱟᱝ ᱠᱤᱥᱛᱤ ᱛᱮ ᱪᱷᱳᱴᱳ ᱦᱟᱹᱛᱤ ᱠᱤᱨᱤᱧ ᱟᱠᱟᱱᱟ ᱢᱟᱞ ᱠᱚ ᱤᱫᱤ ᱟᱹᱜᱩᱭ ᱞᱟᱹᱜᱤᱫ᱾ ᱢᱚᱱᱮ ᱠᱮᱴᱮᱡ ᱠᱟᱛᱮ ᱪᱤᱨᱜᱟᱹᱞ ᱵᱮᱵᱥᱟ ᱨᱮ ᱟᱬᱜᱚ ᱞᱮᱱᱛᱮ ᱛᱮᱦᱮᱧᱮ ᱩᱛᱱᱟᱹᱣ ᱠᱮᱫᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱨᱩᱛᱤ ᱠᱟᱹᱦᱱᱤ ᱢᱚᱱᱮ ᱠᱮᱴᱮᱡ ᱠᱟᱛᱮ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱥᱟᱢᱟᱝ ᱨᱮ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚ ᱜᱚᱰ ᱡᱚᱦᱟᱨ᱾